ᱦᱮᱸ ᱢᱟ, ᱥᱟᱱᱟᱢ ᱠᱚ ᱡᱚᱦᱟᱨ᱾ ᱦᱮᱸ, ᱡᱚᱦᱟᱨ᱾ ᱥᱟᱶᱛᱮ ᱫᱟᱫᱟ ᱦᱚᱸ ᱡᱚᱦᱟᱨ᱾ ᱟᱫᱚ ᱚᱱᱮ ᱦᱟᱸᱜ ᱫᱤᱱ ᱜᱮᱞᱟᱝ ᱞᱟᱹᱭᱮᱫ ᱫᱚ ᱡᱮ ᱦᱚᱲ ᱠᱚ ᱫᱤᱠᱩᱭᱮᱱᱟ, ᱦᱮᱸ, ᱦᱮᱸ᱾ ᱚᱱᱟ ᱠᱚ ᱵᱟᱨᱮ ᱛᱮᱜᱮ ᱦᱟᱸᱜ ᱢᱤᱫ ᱵᱟᱨ ᱠᱟᱛᱷᱟ ᱞᱟᱝ ᱛᱷᱩᱛᱤᱭᱟ᱾ ᱛᱮᱦᱮᱧ ᱵᱚᱱ ᱧᱮᱞ ᱮᱫᱟ ᱫᱤᱥᱚᱢ ᱡᱟᱠᱟᱛ ᱢᱟᱱᱣᱟ ᱜᱮ ᱥᱮ ᱥᱟᱱᱛᱟᱲ ᱫᱚ ᱵᱟᱝ, ᱡᱚᱛᱚ ᱜᱮ ᱟᱠᱚᱣᱟᱜ ᱡᱟᱹᱛᱤ ᱫᱷᱚᱨᱚᱢ ᱩᱛᱱᱟᱹᱣ ᱞᱟᱹᱜᱤᱫ ᱠᱚ ᱠᱩᱨᱩᱢᱩᱴᱩ ᱠᱚ ᱪᱷᱩᱴᱟᱹᱣ ᱠᱟᱱᱟ᱾ ᱟᱨ ᱟᱵᱚ ᱦᱚᱸᱵᱚᱱ ᱪᱷᱩᱴᱟᱹᱣ ᱠᱟᱱᱟ᱾ ᱛᱟᱦᱞᱮ ᱚᱱᱠᱟᱱ ᱚᱵᱚᱥᱛᱷᱟ ᱨᱮ ᱱᱤᱛᱚᱜ ᱫᱤᱥᱟᱹᱜ ᱠᱟᱱᱟ ᱡᱮ ᱟᱵᱚᱣᱟᱜ ᱮᱱᱮᱡ ᱥᱮᱨᱮᱧ ᱠᱚ, ᱨᱩ ᱨᱟᱦᱟ ᱠᱚ ᱱᱤᱛᱚᱜ ᱫᱤᱠᱩ ᱥᱮᱫ ᱪᱟᱞᱟᱜ ᱠᱟᱱᱟ᱾ ᱪᱮᱫ ᱞᱮᱠᱟ ᱫᱤᱠᱩᱣᱟᱜ ᱨᱟᱦᱟᱛᱮ ᱟᱵᱚᱣᱟᱜ ᱯᱟᱹᱨᱥᱤ ᱛᱮ ᱥᱮᱨᱮᱧ ᱵᱚᱱ ᱜᱟᱵᱟᱱ ᱮᱫᱟ᱾ ᱟᱵᱚᱣᱟᱜ ᱥᱮᱨᱮᱧ ᱨᱮ ᱫᱤᱠᱩᱣᱟᱜ ᱨᱩ ᱥᱟᱯᱟᱵ ᱵᱚᱱ ᱵᱮᱣᱦᱟᱨ ᱮᱫᱟ᱾ ᱵᱮᱣᱦᱟᱨ ᱮᱫᱟ, ᱦᱮᱸ᱾ ᱟᱫᱚ ᱚᱱᱟ ᱫᱚ ᱱᱤᱛᱚᱜᱟᱜ ᱠᱟᱛᱷᱟ᱾ ᱠᱤᱱᱛᱩ ᱱᱚᱣᱟ ᱠᱷᱚᱱ ᱞᱟᱦᱟ ᱛᱮᱦᱚᱸ ᱢᱤᱫ ᱚᱠᱛᱚ ᱪᱮᱫ ᱡᱮ ᱪᱤᱠᱟᱹ ᱞᱮᱱᱟ, ᱧᱮᱞᱚᱜ ᱠᱟᱱᱟ ᱟᱵᱚᱣᱟᱜ ᱡᱟᱦᱟᱸ ᱫᱷᱚᱨᱚᱢ ᱨᱮᱱᱟᱜ ᱞᱟᱜᱽᱲᱮ ᱥᱮᱨᱮᱧ, ᱚᱸᱰᱮ ᱵᱟᱝᱞᱟ ᱵᱷᱟᱥᱟ ᱛᱮ ᱢᱮᱱᱟᱜᱼᱟ᱾ ᱟᱵᱚᱣᱟᱜ ᱡᱟᱦᱟᱸ ᱨᱟᱹᱦᱤ ᱰᱟᱹᱰᱤ ᱵᱟᱯᱞᱟ, ᱚᱱᱟ ᱵᱟᱯᱞᱟ ᱨᱮ ᱚᱱᱟ ᱫᱤᱠᱩ ᱵᱷᱟᱥᱟ ᱛᱮ, ᱢᱟᱱᱮ ᱵᱟᱝᱞᱟ ᱵᱷᱟᱥᱟ ᱛᱮ ᱥᱮᱨᱮᱧ ᱢᱮᱱᱟᱜᱼᱟ᱾ ᱥᱮᱨᱮᱧ ᱢᱮᱱᱟᱜᱼᱟ, ᱦᱮᱸ᱾ ᱟᱨ ᱯᱚᱨᱚᱵᱽ ᱥᱮᱨᱮᱧ ᱠᱚᱢᱟ ᱢᱮᱱᱟᱜ ᱜᱮ᱾ ᱢᱮᱱᱟᱜ ᱜᱮ, ᱦᱮᱸ᱾ ᱛᱚ ᱱᱚᱜᱼᱚᱭ ᱡᱮ ᱞᱟᱜᱽᱲᱮ ᱥᱮᱨᱮᱧ, ᱫᱚᱝ ᱥᱮᱨᱮᱧ, ᱠᱟᱨᱟᱢ ᱥᱮᱨᱮᱧ, ᱵᱤᱥᱮᱥ ᱠᱟᱭᱛᱮ ᱚᱱᱟ ᱠᱚᱜᱮ ᱧᱮᱞ ᱟᱠᱟᱱᱟ᱾ ᱚᱱᱟ ᱫᱚ ᱱᱤᱛᱚᱜ ᱫᱚ ᱵᱟᱝ ᱠᱟᱱᱟ, ᱠᱟᱹᱡ ᱞᱟᱦᱟ ᱨᱮᱱᱟᱜ ᱚᱵᱚᱥᱛᱷᱟ ᱠᱟᱱᱟ᱾ ᱛᱚ ᱚᱸᱰᱮ ᱫᱤᱠᱩ ᱛᱮ ᱦᱮᱡ ᱠᱟᱱᱟ᱾ ᱟᱫᱚ ᱚᱱᱟ ᱪᱮᱫ ᱞᱮᱠᱟᱛᱮ ᱦᱮᱡ ᱮᱱᱟ? ᱟᱢ ᱱᱚᱣᱟ ᱠᱟᱹᱴᱤᱡ ᱢᱟᱥᱮ ᱪᱮᱫ ᱞᱮᱠᱟᱢ ᱩᱭᱦᱟᱹᱨᱮᱫ ᱛᱟᱞᱟᱝᱟ? ᱟᱫᱚ ᱯᱟᱞᱮ ᱱᱟᱦᱟᱜ ᱱᱚᱣᱟ ᱫᱚ ᱱᱟᱥᱮ ᱱᱟᱥᱮ ᱟᱸᱡᱚᱢ ᱫᱚ ᱟᱸᱡᱚᱢ ᱟᱠᱟᱱ ᱜᱮᱭᱟ᱾ ᱢᱟᱱᱮ ᱱᱚᱣᱟ ᱟᱵᱚ ᱥᱤᱧᱚᱛ ᱫᱤᱥᱚᱢ ᱨᱮ ᱟᱵᱚ ᱢᱟ ᱚᱛ ᱵᱩᱱᱤᱭᱟᱹᱫ ᱦᱚᱲ ᱠᱟᱱᱟ ᱵᱚᱱ᱾ ᱟᱫᱚ ᱩᱱᱠᱩ ᱮᱴᱟᱜ ᱡᱟᱹᱛ ᱠᱚ ᱦᱮᱡ ᱯᱚᱨᱮ ᱫᱤᱥᱚᱢ ᱨᱮ ᱡᱚᱠᱷᱚᱱ ᱥᱟᱥᱚᱱ ᱠᱚ ᱡᱟᱹᱨᱤ ᱠᱮᱜᱼᱟ, ᱟᱫᱚ ᱯᱟᱞᱮ ᱱᱚᱝᱠᱟ ᱚᱠᱛᱚ ᱥᱮᱴᱮᱨ ᱞᱮᱱᱟ ᱡᱮ ᱵᱟᱫᱽᱫᱷᱚᱛᱟᱢᱩᱞᱚᱠ ᱟᱵᱚ ᱫᱤᱠᱩ ᱛᱮᱠᱚ ᱥᱮᱨᱮᱧ ᱦᱚᱪᱚ ᱟᱠᱟᱫ ᱵᱚᱱᱟ᱾ ᱟᱪᱪᱷᱟ, ᱟᱪᱪᱷᱟ, ᱟᱪᱪᱷᱟ᱾ ᱟᱨ ᱵᱟᱝᱠᱷᱟᱱ ᱟᱵᱚ ᱪᱮᱛᱟᱱ ᱨᱮ ᱨᱚᱰᱚᱡ ᱠᱚᱪᱞᱚᱱ ᱦᱩᱭᱩᱜᱼᱟ᱾ ᱟᱨ ᱩᱱ ᱥᱚᱢᱚᱭ ᱨᱮᱱ ᱦᱟᱯᱲᱟᱢ ᱠᱚ ᱱᱤᱱᱟᱹᱜ ᱢᱟᱱᱮ ᱵᱩᱫᱽᱫᱷᱤᱢᱟᱱ ᱦᱚᱲ ᱠᱚ ᱛᱟᱦᱮᱸ ᱠᱟᱱᱟ, ᱚᱱᱟ ᱠᱟᱛᱷᱟ ᱠᱚᱠᱚ ᱴᱨᱟᱱᱥᱞᱮᱴ ᱫᱟᱲᱮᱭᱟᱜ ᱛᱟᱦᱮᱸᱫ᱾ ᱟᱫᱚ ᱨᱟᱦᱟ ᱫᱚ ᱚᱱᱟ ᱜᱮ ᱦᱟᱸᱜ ᱢᱮᱱᱟᱜᱼᱟ, ᱱᱚᱜᱼᱚᱭ ᱟᱸᱡᱚᱢ ᱵᱟᱲᱟ ᱦᱩᱭᱩᱜ ᱜᱮᱭᱟ᱾ ᱦᱳᱭ, ᱚᱱᱟ ᱢᱤᱫᱴᱟᱝ ᱵᱷᱟᱜᱮ ᱠᱟᱛᱷᱟ ᱠᱟᱱᱟ᱾ ᱦᱳᱭ᱾ ᱡᱮᱢᱚᱱ ᱞᱟᱜᱽᱲᱮ ᱥᱮᱨᱮᱧ, ᱦᱳᱭ᱾ ᱦᱚᱭᱛᱳ ᱢᱤᱫᱴᱟᱝ ᱡᱷᱤᱠᱟᱹ ᱵᱚᱱ ᱥᱮᱨᱮᱧ ᱮᱫᱟ᱾ ᱦᱳᱭ᱾ ᱟᱫᱚ ᱚᱱᱟ ᱡᱷᱤᱠᱟᱹ ᱨᱟᱦᱟ ᱫᱚ ᱠᱤᱱᱛᱩ ᱫᱤᱠᱩᱣᱟᱜ ᱨᱟᱦᱟ ᱫᱚ ᱚᱠᱟ ᱨᱮᱦᱚᱸ ᱵᱟᱝ ᱧᱟᱢᱚᱜ ᱠᱟᱱᱟ᱾ ᱵᱟᱝ, ᱵᱟᱝ᱾ ᱨᱟᱦᱟ ᱫᱚ ᱟᱵᱚᱣᱟᱜ ᱜᱮ, ᱦᱳᱭ᱾ ᱠᱤᱱᱛᱩ ᱨᱚᱲ ᱛᱮᱫ ᱫᱚ ᱫᱤᱠᱩᱣᱟᱜ ᱠᱟᱱᱟ᱾ ᱦᱳᱭ᱾ ᱟᱫᱚ ᱟᱪᱪᱷᱟ, ᱟᱪᱪᱷᱟ᱾ ᱯᱟᱞᱮ ᱱᱚᱝᱠᱟ ᱢᱚᱱᱮ ᱦᱩᱭᱩᱜ ᱠᱟᱱᱟ ᱡᱮ ᱢᱤᱫ ᱥᱚᱢᱚᱭ ᱱᱚᱝᱠᱟ ᱨᱟᱡᱽ ᱨᱟᱯᱟᱡᱽ ᱵᱤᱫᱟᱹᱞ ᱨᱮ ᱯᱟᱞᱮ ᱡᱳᱨ ᱠᱟᱛᱮᱫ ᱡᱮ ᱟᱞᱮ ᱦᱚᱸ ᱵᱩᱡᱷᱟᱹᱣ ᱢᱟᱞᱮ, ᱪᱮᱫ ᱠᱚᱪᱚ ᱯᱮ ᱮᱲᱮᱝ ᱵᱮᱲᱮᱝ ᱮᱫᱟ, ᱟᱞᱮ ᱦᱚᱸᱞᱮ ᱵᱩᱡᱷᱟᱹᱣ ᱢᱟ ᱚᱱᱠᱟ ᱥᱮᱨᱮᱧ᱾ ᱯᱟᱞᱮ ᱦᱚᱭᱛᱳ ᱚᱱᱠᱟ ᱠᱟᱛᱮᱫ ᱜᱮ ᱱᱟᱜ ᱫᱤᱠᱩ ᱫᱚ ᱦᱮᱡ ᱞᱮᱱᱟ᱾ ᱦᱳᱭ, ᱟᱫᱚ ᱦᱟᱸᱜ ᱡᱮᱢᱚᱱ ᱱᱤᱛᱚᱜ ᱟᱵᱚᱨᱮᱱ ᱥᱚᱨᱠᱟᱨ ᱦᱚᱸᱠᱚ ᱢᱮᱱᱫᱟ ᱡᱮ ᱟᱯᱮᱭᱟᱜ ᱮᱱᱮᱡ ᱥᱮᱨᱮᱧ ᱠᱟᱞᱪᱟᱨ ᱟᱞᱮ ᱵᱟᱧᱪᱟᱣᱟ, ᱛᱩᱢᱫᱟᱜ ᱞᱮ ᱮᱢᱟ ᱯᱮᱭᱟ, ᱴᱟᱢᱟᱠ ᱞᱮ ᱮᱢᱟ ᱯᱮᱭᱟ᱾ ᱛᱟᱦᱞᱮ ᱩᱱᱤᱭᱟᱜ ᱛᱩᱢᱫᱟᱜ ᱴᱟᱢᱟᱠ ᱡᱚᱠᱷᱚᱱ ᱨᱩᱭᱟ, ᱩᱱᱤᱭᱟᱜ ᱞᱮᱠᱟ ᱥᱮᱨᱮᱧᱟᱜ ᱦᱚᱸ ᱦᱩᱭᱩᱜ ᱛᱟᱢᱟ᱾ ᱵᱩᱡᱷᱟᱹᱣ ᱦᱚᱪᱚ ᱞᱟᱹᱜᱤᱫ᱾ ᱟᱫᱚ ᱚᱱᱠᱟᱜᱮ ᱛᱮᱦᱮᱧ ᱟᱞᱟᱝ ᱡᱟᱦᱟᱸ ᱞᱟᱝ ᱜᱟᱞᱢᱟᱨᱟᱣ ᱠᱟᱱᱟ, ᱦᱩᱭᱩᱜ ᱠᱟᱱᱟ ᱡᱷᱟᱲᱜᱨᱟᱢ ᱡᱮᱞᱟ ᱵᱤᱱᱯᱩᱨ ᱛᱷᱟᱱᱟ ᱥᱤᱞᱫᱟᱹ ᱢᱩᱞᱩᱠ᱾ ᱟᱫᱚ ᱥᱤᱞᱫᱟᱹ ᱨᱮ ᱢᱤᱫᱴᱟᱝ ᱨᱟᱡᱽ ᱮ ᱛᱟᱦᱮᱸ ᱠᱟᱱᱟ, ᱱᱚᱣᱟ ᱟᱸᱡᱚᱢ ᱟᱠᱟᱱᱟ᱾ ᱟᱫᱚ ᱩᱱᱤ ᱥᱤᱞᱫᱟᱹ ᱨᱤᱱᱤᱡ ᱨᱟᱡᱟ ᱦᱚᱸ ᱵᱟᱝᱢᱟ ᱱᱚᱣᱟ ᱥᱤᱞᱫᱟᱹ ᱢᱩᱞᱩᱠ ᱨᱮ ᱥᱟᱱᱟᱢ ᱠᱚ ᱡᱮᱢᱚᱱ ᱥᱩᱠᱷᱤ ᱥᱟᱱᱛᱤ ᱠᱚ ᱛᱟᱦᱮᱱ ᱢᱟ, ᱚᱱᱟ ᱦᱟᱸᱜ ᱮ ᱵᱮᱵᱚᱥᱛᱷᱟᱭᱮᱫ ᱛᱟᱦᱮᱸᱫ᱾ ᱟᱪᱪᱷᱟ᱾ ᱡᱮ ᱟᱡ ᱛᱚ ᱢᱤᱫᱴᱟᱝ ᱠᱷᱟᱡᱽᱱᱟ ᱫᱚᱭ ᱦᱟᱛᱟᱣᱮᱫ ᱜᱮᱭᱟ᱾ ᱛᱟᱦᱞᱮ ᱚᱠᱚᱭᱟᱜ ᱪᱮᱫ ᱛᱟᱯᱮ ᱫᱩᱠ, ᱚᱱᱟ ᱠᱚ ᱞᱟᱹᱭ ᱯᱮ, ᱚᱱᱟ ᱫᱩᱠ ᱠᱚ ᱤᱧ ᱧᱮᱞ ᱛᱟᱯᱮᱭᱟ᱾ ᱟᱨ ᱥᱟᱱᱟᱢ ᱠᱚᱜᱮ ᱨᱟᱹᱥᱠᱟᱹ ᱨᱮ ᱛᱟᱦᱮᱱ ᱯᱮ᱾ ᱟᱫᱚ ᱩᱱᱤ ᱫᱚ ᱵᱟᱝᱢᱟ ᱚᱱᱟ ᱧᱤᱫᱟᱹ ᱵᱮᱲᱟ ᱟᱭᱟᱜ ᱫᱟᱞᱟᱱ ᱠᱷᱚᱱᱮ ᱟᱛᱮᱱ ᱛᱟᱦᱮᱸᱫ, ᱚᱠᱟ ᱥᱮᱫ ᱨᱮ ᱛᱩᱢᱫᱟᱜ ᱴᱟᱢᱟᱠ ᱥᱟᱰᱮ ᱠᱟᱱᱟ ᱥᱮ ᱵᱟᱝ ᱥᱟᱰᱮ ᱠᱟᱱᱟ᱾ ᱟᱪᱪᱷᱟ, ᱟᱪᱪᱷᱟ᱾ ᱡᱩᱫᱤ ᱡᱟᱦᱟᱸ ᱥᱮᱫ ᱨᱮ ᱵᱟᱝ ᱥᱟᱰᱮ ᱠᱟᱱᱟ, ᱛᱟᱦᱞᱮ ᱥᱮᱛᱟᱜ ᱠᱷᱟᱱ ᱜᱮ ᱟᱡ ᱨᱮᱱ ᱠᱚ ᱦᱚᱲᱮ ᱵᱷᱮᱡᱟ ᱠᱚᱣᱟ᱾ ᱪᱟᱹᱴᱭᱟᱹᱞ ᱥᱮ ᱪᱤᱞᱤ ᱠᱚ ᱢᱮᱛᱟ ᱠᱚᱣᱟ, ᱥᱮ ᱪᱤᱞᱤ ᱠᱚ ᱢᱮᱛᱟ ᱠᱚᱣᱟ? ᱦᱮᱸ, ᱥᱤᱯᱟᱹᱦᱤ ᱠᱚ᱾ ᱥᱤᱯᱟᱹᱦᱤ ᱠᱚ᱾ ᱦᱮᱸ᱾ ᱡᱮ ᱩᱱᱠᱩ ᱦᱚᱲ ᱪᱮᱫ ᱠᱚ ᱫᱩᱠ ᱮᱱᱟ? ᱪᱮᱫᱟᱜ ᱛᱩᱢᱫᱟᱜ ᱴᱟᱢᱟᱠ ᱵᱟᱝ ᱥᱟᱰᱮ ᱞᱮᱱᱟ? ᱟᱫᱚ ᱚᱱᱟ ᱠᱷᱚᱵᱚᱨ ᱨᱟᱡᱟ ᱴᱷᱮᱱ ᱪᱟᱞᱟᱜᱼᱟ᱾ ᱟᱫᱚ ᱛᱟᱦᱞᱮ ᱩᱱᱟᱹᱜ ᱵᱷᱟᱜᱮ ᱛᱟᱦᱮᱸ ᱠᱟᱱᱟᱭ, ᱢᱟᱱᱮ ᱩᱱᱟᱹᱜ ᱛᱚᱞᱟᱥ ᱛᱩᱱᱠᱷᱤ ᱛᱟᱦᱮᱸ ᱠᱟᱱᱟ᱾ ᱟᱫᱚ ᱱᱚᱝᱠᱟ ᱦᱚᱸᱛᱚ ᱦᱩᱭ ᱠᱟᱱᱟ ᱛᱟᱦᱞᱮ, ᱛᱟᱦᱞᱮ ᱴᱷᱤᱠ ᱜᱮᱭᱟ, ᱛᱮᱦᱮᱧ ᱫᱚ ᱨᱟᱡᱟᱭ ᱦᱤᱡᱩᱜ ᱠᱟᱱᱟ, ᱮᱱᱮᱡ ᱥᱮᱨᱮᱧ ᱧᱮᱞ ᱛᱟᱯᱮᱭᱟ᱾ ᱟᱫᱚ ᱩᱱ ᱥᱚᱢᱚᱭ ᱯᱟᱞᱮᱫ ᱱᱩᱠᱩ ᱦᱚᱸ ᱚᱱᱠᱟ ᱠᱚ ᱩᱭᱦᱟᱹᱨ ᱟᱠᱟᱫ ᱡᱮ ᱟᱵᱚᱣᱟᱜ ᱨᱚᱲ ᱢᱟ ᱵᱟᱭ ᱵᱩᱡᱷᱟᱹᱣᱟ, ᱛᱟᱦᱞᱮ ᱟᱭᱟᱜ ᱨᱚᱲ ᱛᱮ ᱥᱮᱨᱮᱧ ᱵᱚᱱ ᱜᱟᱵᱟᱱᱟ᱾ ᱟᱨ ᱵᱟᱠᱷᱟᱱ ᱩᱱᱤᱭᱟᱜ ᱦᱚᱸ ᱯᱟᱪᱮ ᱪᱟᱯ ᱛᱟᱦᱮᱸ ᱠᱟᱱ ᱡᱮ ᱤᱧᱤᱧ ᱵᱩᱡᱷᱟᱹᱣ ᱢᱟ ᱚᱱᱠᱟ ᱥᱮᱨᱮᱧ ᱯᱮ᱾ ᱦᱩᱭ ᱫᱟᱲᱮᱭᱟᱜᱼᱟ᱾ ᱱᱚᱣᱟ ᱠᱚᱫᱚ ᱢᱤᱫᱴᱟᱝ ᱟᱭ ᱩᱢᱟᱹᱱ ᱠᱟᱱᱟ᱾ ᱟᱭ ᱩᱢᱟᱹᱱ ᱠᱟᱱᱟ, ᱦᱳᱭ᱾ ᱛᱟᱦᱞᱮ ᱱᱚᱜᱼᱚ ᱱᱚᱝᱠᱟ ᱠᱟᱛᱮ ᱯᱟᱞᱮᱫ ᱟᱵᱚᱣᱟᱜ ᱞᱟᱜᱽᱲᱮ ᱥᱮᱨᱮᱧ, ᱟᱵᱚᱣᱟᱜ ᱫᱚᱝ ᱥᱮᱨᱮᱧ, ᱟᱵᱚᱣᱟᱜ ᱠᱟᱨᱟᱢ ᱥᱮᱨᱮᱧ, ᱟᱵᱚᱣᱟᱜ ᱯᱟᱛᱟ ᱥᱮᱨᱮᱧ, ᱱᱚᱣᱟ ᱠᱚᱫᱚ ᱨᱟᱦᱟ ᱫᱚ ᱥᱟᱱᱛᱟᱲᱤ ᱠᱟᱱᱟ, ᱵᱷᱟᱥᱟ ᱫᱚ ᱵᱟᱝᱞᱟ ᱠᱟᱱᱟ, ᱱᱚᱝᱠᱟ ᱛᱮᱭᱟᱨ ᱞᱮᱱ ᱛᱟᱦᱮᱸ ᱠᱟᱱᱟ᱾ ᱡᱟᱦᱟᱸ ᱫᱚ ᱱᱤᱛᱚᱜ ᱵᱟᱹᱭ ᱵᱟᱹᱭ ᱛᱮ ᱟᱵᱚ ᱚᱪᱚᱜ ᱨᱮᱱᱟᱜ ᱵᱚᱱ ᱠᱩᱨᱩᱢᱩᱴᱩᱭᱮᱫᱟ᱾ ᱟᱫᱚ ᱚᱱᱟ ᱛᱟᱞᱟᱨᱮ ᱧᱮᱞ ᱟᱠᱟᱱᱟ, ᱵᱟᱦᱟ ᱥᱮᱨᱮᱧ ᱫᱚ ᱠᱤᱱᱛᱩ ᱠᱳᱱᱳ ᱫᱤᱠᱩ ᱫᱚ ᱵᱟᱹᱱᱩᱜᱼᱟ᱾ ᱟᱵᱚ ᱡᱟᱦᱟᱸ ᱵᱟᱦᱟ ᱵᱚᱱ ᱥᱮᱨᱮᱧ ᱫᱟ, ᱢᱟᱜ ᱢᱚᱬᱮ ᱵᱚᱱ ᱥᱮᱨᱮᱧ ᱫᱟ, ᱚᱸᱰᱮ ᱫᱚ ᱩᱠᱩᱨ ᱚᱱᱠᱟ ᱫᱚ ᱵᱟᱝᱞᱟ ᱛᱮ ᱥᱮᱨᱮᱧ ᱠᱚ ᱵᱟᱝ ᱧᱮᱞ ᱟᱠᱟᱱᱟ, ᱵᱟᱝᱞᱟ ᱵᱷᱟᱥᱟ ᱛᱮ᱾ ᱫᱟᱸᱥᱟᱭ ᱨᱮ ᱵᱟᱝ ᱧᱮᱞ ᱟᱠᱟᱱᱟ, ᱢᱤᱫ ᱵᱟᱨ ᱢᱮᱱᱟᱜᱼᱟ ᱟᱫ ᱛᱩᱫ, ᱵᱟᱠᱷᱟᱱ ᱫᱟᱸᱥᱟᱭ ᱨᱮᱦᱚᱸ ᱵᱟᱹᱱᱩᱜᱼᱟ᱾ ᱥᱚᱦᱨᱟᱭ ᱨᱮ ᱵᱟᱹᱱᱩᱜᱼᱟ᱾ ᱟᱵᱚ ᱡᱟᱦᱟᱸ ᱱᱤᱛᱚᱜ ᱵᱚᱱ ᱡᱟᱜᱟᱣᱮᱫ ᱠᱚᱣᱟ ᱱᱚᱣᱟ ᱮᱞᱟᱠᱟ ᱨᱮ, ᱚᱱᱟ ᱫᱚ ᱫᱤᱠᱩᱣᱟᱜ ᱥᱮᱨᱮᱧ ᱠᱟᱱ ᱜᱮᱭᱟ ᱡᱟᱹᱱᱤᱡ᱾ ᱫᱤᱠᱩᱣᱟᱜ ᱥᱮᱨᱮᱧ᱾ ᱵᱟᱠᱤ ᱮᱴᱟᱜ ᱡᱟᱦᱟᱸ ᱥᱚᱦᱨᱟᱭ ᱥᱮᱨᱮᱧ ᱢᱮᱱᱟᱜᱼᱟ, ᱥᱚᱦᱨᱟᱭ ᱨᱟᱦᱟ ᱛᱮ, ᱡᱟᱦᱟᱸ ᱛᱩᱢᱫᱟᱜ ᱴᱟᱢᱟᱠ ᱛᱮᱵᱚᱱ ᱮᱱᱮᱡᱟ, ᱛᱩᱢᱫᱟᱜ ᱴᱟᱢᱟᱠ ᱟᱛᱮ, ᱚᱱᱠᱟᱱᱟᱜ ᱨᱮᱫᱚ ᱠᱤᱱᱛᱩ ᱫᱤᱠᱩᱣᱟᱜ ᱫᱚ ᱵᱟᱝ ᱧᱮᱞ ᱟᱠᱟᱱᱟ᱾ ᱛᱟᱦᱞᱮ ᱡᱟᱦᱟᱸ ᱠᱟᱨᱚᱱ ᱛᱮ ᱡᱩᱫᱤ ᱚᱱᱟ ᱠᱚ ᱦᱩᱭ ᱞᱮᱱᱟ, ᱱᱤᱛᱚᱜ ᱚᱱᱟ ᱵᱚᱱ ᱩᱭᱦᱟᱹᱨ ᱮᱫᱟ᱾ ᱟᱵᱚ ᱵᱚᱱ ᱠᱷᱚᱡᱽ ᱠᱟᱱᱟ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱪᱤᱠᱤ, ᱟᱵᱚᱣᱟᱜ ᱯᱟᱹᱨᱥᱤ᱾ ᱛᱟᱦᱞᱮ ᱠᱷᱟᱱ ᱥᱟᱱᱛᱟᱲᱤ ᱨᱟᱦᱟ ᱜᱮ ᱦᱩᱭᱩᱜ ᱢᱟ, ᱥᱟᱱᱛᱟᱲᱤ ᱯᱟᱹᱨᱥᱤ ᱜᱮ ᱦᱩᱭᱩᱜ ᱢᱟ, ᱱᱚᱣᱟ ᱛᱮᱵᱚᱱ ᱜᱟᱞᱟᱝ ᱟᱹᱨᱩᱭᱟ᱾ ᱴᱷᱤᱠ᱾ ᱡᱟᱦᱟᱸᱭ ᱠᱚ ᱥᱮᱨᱮᱧ ᱨᱩᱥᱤᱠᱟ ᱢᱮᱱᱟᱜ ᱯᱮ ᱛᱟᱵᱚᱱᱟ, ᱡᱟᱦᱟᱸᱭ ᱜᱩᱨᱩ ᱵᱟᱵᱟ ᱠᱚ ᱢᱮᱱᱟᱜ ᱠᱚ ᱯᱮ ᱛᱟᱵᱚᱱᱟ, ᱟᱯᱮᱭᱟᱜ ᱢᱚᱪᱟᱨᱮ ᱚᱱᱟ ᱵᱟᱝᱞᱟ ᱵᱷᱟᱥᱟᱛᱮ ᱥᱟᱱᱛᱟᱲᱤ ᱥᱮᱨᱮᱧ ᱢᱮᱱᱟᱜ ᱠᱷᱟᱱ, ᱚᱱᱟ ᱫᱚ ᱢᱟᱱᱮ ᱯᱟᱞᱟᱴ ᱨᱮᱱᱟᱜ ᱪᱮᱥᱴᱟᱭ ᱯᱮ, ᱦᱳᱭ, ᱦᱳᱭ, ᱢᱟᱱᱮ ᱥᱟᱱᱛᱟᱲᱤ ᱛᱮᱜᱮ ᱦᱩᱭᱩᱜ ᱢᱟ᱾ ᱥᱟᱱᱛᱟᱲᱤ ᱛᱮᱜᱮ ᱦᱩᱭᱩᱜ ᱢᱟ᱾ ᱛᱟᱦᱞᱮ ᱠᱷᱟᱱ ᱵᱷᱟᱜᱮ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ, ᱟᱵᱚᱨᱮᱱ ᱵᱚᱸᱜᱟ ᱵᱩᱨᱩ ᱠᱚᱠᱚ ᱟᱸᱡᱚᱢ ᱛᱤᱭᱳᱜᱟ᱾ ᱟᱨ ᱵᱟᱠᱷᱟᱱ ᱨᱟᱦᱟ ᱫᱚ ᱥᱟᱱᱛᱟᱲᱤ, ᱟᱨ ᱫᱤᱠᱩ ᱫᱚ ᱫᱤᱠᱩᱣᱟᱜ᱾ ᱦᱳᱭ᱾ ᱟᱨ ᱵᱟᱠᱷᱟᱱ ᱱᱤᱛᱚᱜ ᱟᱨᱦᱚᱸ ᱱᱚᱝᱠᱟᱱᱟᱜ ᱧᱮᱞᱚᱜ ᱠᱟᱱᱟ, ᱡᱟᱦᱟᱸ ᱠᱚ ᱞᱟᱹᱭᱟ ᱢᱚᱰᱟᱨᱱ, ᱚᱱᱟ ᱫᱚ ᱨᱟᱦᱟ ᱦᱚᱸ ᱫᱤᱠᱩᱣᱟᱜ ᱟᱨ ᱵᱷᱟᱥᱟ ᱛᱮᱫ ᱫᱚ ᱟᱵᱚᱣᱟᱜ᱾ ᱚᱱᱠᱟ ᱦᱚᱸ ᱩᱞᱴᱟᱹ ᱛᱮ ᱦᱩᱭᱩᱜ ᱠᱟᱱᱟ᱾ ᱦᱩᱭᱩᱜ ᱠᱟᱱᱟ, ᱦᱳᱭ᱾ ᱮᱱᱟ ᱫᱚ ᱨᱟᱦᱟ ᱟᱵᱚᱣᱟᱜ ᱛᱟᱦᱮᱸ ᱠᱟᱱᱟ, ᱵᱷᱟᱥᱟ ᱦᱟᱹᱱᱠᱩᱣᱟᱜ᱾ ᱱᱤᱛᱚᱜ ᱫᱚ ᱵᱷᱟᱥᱟ ᱟᱵᱚᱣᱟᱜ, ᱨᱟᱦᱟ ᱦᱟᱹᱱᱠᱩᱣᱟᱜ᱾ ᱟᱫᱚ ᱚᱱᱟ ᱡᱮᱢ ᱠᱩᱞᱤᱭᱟ, ᱱᱚᱣᱟ ᱪᱮᱫ ᱥᱮᱨᱮᱧ ᱠᱟᱱᱟ? ᱚᱱᱟ ᱛᱮ ᱫᱚ ᱤᱧ ᱫᱚ ᱵᱟᱹᱧ ᱵᱟᱰᱟᱭᱟ᱾ ᱟᱨ ᱱᱚᱝᱠᱟᱱ ᱚᱵᱚᱥᱛᱷᱟ᱾ ᱫᱤᱠᱩ ᱦᱚᱸ ᱱᱚᱝᱠᱟ ᱠᱚ ᱪᱷᱩᱴᱟᱹᱣ ᱠᱟᱱᱟ, ᱚᱱᱟ ᱦᱚᱨᱤᱱᱟᱢ ᱠᱚᱨᱮ ᱥᱟᱱᱛᱟᱲᱟᱜ ᱨᱟᱦᱟ ᱛᱮ ᱟᱠᱚ ᱠᱚ ᱡᱚᱭ ᱨᱟᱫᱷᱮ ᱫᱟ ᱟᱨᱠᱤ᱾ ᱟᱪᱪᱷᱟ, ᱟᱪᱪᱷᱟ, ᱟᱪᱪᱷᱟ᱾ ᱦᱮᱸ, ᱢᱟᱱᱮ ᱠᱟᱛᱷᱟ ᱢᱟ ᱚᱱᱟ ᱡᱚᱭ ᱨᱟᱫᱷᱮ ᱜᱮᱛᱚ᱾ ᱦᱮᱸ, ᱟᱨ ᱨᱟᱦᱟ ᱫᱚ ᱥᱟᱱᱛᱟᱲᱟᱜ ᱠᱚ ᱤᱭᱟᱹᱭᱫᱟ᱾ ᱟᱫᱚ ᱚᱸᱰᱮ ᱚᱱᱟ ᱨᱮᱱᱟᱜ ᱦᱚᱸ ᱠᱟᱨᱚᱱ ᱯᱟᱞᱮ ᱱᱚᱝᱠᱟᱧ ᱢᱚᱱᱮᱭᱟ, ᱡᱮ ᱚᱱᱠᱟᱛᱮ ᱠᱚ ᱥᱮᱨᱮᱧ ᱞᱮᱠᱷᱟᱱ ᱟᱫᱚ ᱟᱵᱚ ᱢᱟ ᱮᱱᱮᱡ ᱥᱮᱨᱮᱧ ᱨᱮ ᱞᱩᱵᱷᱤ ᱦᱚᱲ ᱠᱟᱱᱟ ᱵᱚᱱ᱾ ᱞᱩᱵᱷᱤ ᱦᱚᱲ ᱠᱟᱱᱟ ᱵᱚᱱ᱾ ᱟᱫᱚ ᱚᱱᱟ ᱥᱟᱱᱛᱟᱲ ᱨᱟᱦᱟᱢ ᱟᱸᱡᱚᱢ ᱞᱮᱠᱷᱟᱱ ᱟᱫᱚ ᱞᱮ ᱦᱟᱯᱮᱧ ᱪᱟᱞᱟᱜᱼᱟ᱾ ᱪᱟᱞᱟᱜ ᱠᱷᱟᱱ ᱜᱮ᱾ ᱛᱟᱦᱞᱮ ᱟᱠᱚᱣᱟᱜ ᱚᱱᱩᱥᱴᱷᱟᱱ ᱟᱨᱦᱚᱸ ᱡᱟᱸᱠ ᱡᱚᱠᱚᱜ ᱠᱟᱱ ᱛᱟᱠᱚᱣᱟ᱾ ᱟᱫᱚ ᱠᱚ ᱞᱟᱹᱭᱫᱟ, "ᱮᱭᱵᱟᱨᱮ ᱟᱢᱟᱫᱮᱨ ᱦᱚᱨᱤᱱᱟᱢᱮ ᱵᱮᱫᱚᱢ ᱞᱳᱠ ᱦᱚᱭᱮছে।" ᱮᱠᱫᱚᱢ, ᱮᱠᱫᱚᱢ᱾ ᱦᱮᱸ, ᱟᱹᱫᱤᱵᱟᱹᱥᱤᱨᱟᱣ ᱡᱟ ᱟᱥᱤছিল, ᱵᱮᱫᱚᱢ ᱟᱥᱤছিল᱾ ᱟᱫᱚ ᱛᱟᱦᱞᱮ ᱩᱱᱠᱩᱣᱟᱜ ᱨᱮᱫᱚ ᱫᱚᱢᱮ ᱵᱚᱱ ᱜᱚᱲᱚᱜ ᱠᱟᱱ ᱞᱮᱠᱟ ᱢᱤᱫᱴᱮᱱ ᱪᱤᱛᱟᱹᱨ ᱧᱮᱞᱚᱜᱚᱜ ᱠᱟᱱᱟ ᱟᱨᱠᱤ᱾ ᱟᱨ ᱩᱱᱠᱩ ᱫᱚᱠᱚ ᱠᱷᱚᱡᱽ ᱠᱟᱱᱟ᱾ ᱟᱨ ᱩᱱᱠᱩ ᱠᱚ ᱚᱱᱟ ᱠᱚ ᱠᱷᱚᱡᱽ ᱠᱟᱱᱟ᱾ ᱠᱟᱨᱚᱱ ᱩᱱᱠᱩ ᱫᱚ ᱚᱱᱟ ᱡᱟᱹᱛ ᱫᱷᱚᱨᱚᱢ ᱫᱚ, ᱩᱱᱠᱩ ᱫᱚ ᱦᱚᱲ ᱛᱟᱠᱚ ᱫᱚᱨᱠᱟᱨ᱾ ᱦᱚᱲ ᱛᱟᱠᱚ ᱫᱚᱨᱠᱟᱨ᱾ ᱟᱨ ᱟᱵᱚ ᱫᱚᱵᱚᱱ ᱞᱟᱹᱭᱫᱟ, ᱦᱮᱸ, ᱟᱵᱚᱣᱟᱜ ᱢᱟᱭᱟᱢ, ᱟᱵᱚᱣᱟᱜ ᱟᱛᱢᱟ, ᱦᱮᱸ, ᱟᱵᱚᱣᱟᱜ ᱨᱚᱲ, ᱟᱵᱚᱣᱟᱜ ᱟᱹᱨᱤᱪᱟᱹᱞᱤ ᱟᱞᱟᱫᱟ ᱛᱟᱦᱮᱱ ᱢᱟ᱾ ᱟᱞᱟᱫᱟ ᱛᱟᱦᱮᱱ ᱢᱟ᱾ ᱚᱱᱟ ᱛᱮᱜᱮ ᱛᱚ ᱟᱵᱚᱣᱟᱜ ᱡᱟᱦᱮᱨ ᱨᱮ ᱟᱵᱚᱨᱮᱱ ᱜᱤᱫᱽᱨᱟᱹ ᱡᱩᱫᱤ ᱵᱟᱠᱚ ᱪᱷᱩᱴᱟᱹᱣ ᱠᱚᱣᱟ, ᱩᱱᱠᱩ ᱵᱟᱵᱚᱱ ᱪᱟᱞᱟᱣ ᱦᱚᱪᱚ ᱠᱚᱣᱟ᱾ ᱛᱚᱵᱮ ᱠᱷᱟᱱ ᱩᱱᱠᱩ ᱫᱚ ᱚᱱᱠᱟ ᱥᱤᱥᱴᱮᱢ ᱵᱟᱹᱱᱩᱜᱼᱟ᱾ ᱥᱟᱨᱵᱚᱡᱚᱱᱤᱱ, ᱡᱚᱛᱚ ᱜᱮ ᱦᱤᱡᱩᱜᱼᱟᱭ᱾ ᱢᱮᱱᱠᱷᱟᱱ ᱡᱚᱛᱚ ᱠᱚ ᱦᱤᱡᱩᱜ ᱨᱮᱦᱚᱸ, ᱱᱚᱣᱟ ᱫᱩᱣᱟᱹᱨ ᱡᱷᱤᱡ ᱢᱮᱱᱟᱜ ᱛᱟᱠᱚ ᱨᱮᱦᱚᱸ, ᱟᱵᱚ ᱱᱚᱣᱟ ᱥᱩᱨ ᱠᱚᱨᱮ ᱵᱚᱱ ᱧᱮᱞᱟ, ᱫᱤᱠᱩ ᱠᱚ ᱡᱚᱭ ᱨᱟᱫᱷᱮ ᱠᱚᱨᱮ ᱛᱩᱲᱩᱠ ᱠᱚᱫᱚ ᱵᱟᱠᱚ ᱦᱤᱡᱩᱜᱼᱟ ᱛᱚ᱾ ᱵᱟᱠᱚ ᱦᱤᱡᱩᱜᱼᱟ᱾ ᱠᱤᱱᱛᱩ ᱱᱩᱠᱩ ᱴᱷᱮᱱ ᱫᱚ, ᱱᱚᱰᱮ ᱫᱚ ᱡᱟᱦᱟᱸᱭ ᱡᱟᱹᱛ ᱜᱮ ᱦᱮᱡ ᱫᱟᱲᱮᱭᱟᱜᱼᱟ᱾ ᱦᱮᱸ᱾ ᱛᱩᱲᱩᱠ ᱦᱚᱸ ᱡᱩᱫᱤ ᱦᱚᱨᱤᱱᱟᱢᱟᱭ, ᱵᱟᱛᱷᱟ ᱵᱟᱹᱱᱩᱜᱼᱟ᱾ ᱦᱮᱸ᱾ ᱠᱤᱱᱛᱩ ᱛᱩᱲᱩᱠ ᱵᱟᱠᱚ ᱩᱱᱠᱩ ᱫᱚᱠᱚ ᱞᱟᱹᱭᱟ, ᱠᱤᱱᱛᱩ ᱛᱩᱲᱩᱠ ᱵᱟᱠᱚ ᱦᱤᱡᱩᱜᱼᱟ᱾ ᱵᱟᱠᱚ ᱦᱤᱡᱩᱜᱼᱟ᱾ ᱟᱵᱚ ᱫᱚᱵᱚᱱ ᱪᱟᱞᱟᱜᱼᱟ᱾ ᱦᱳᱭ, ᱛᱟᱨ ᱢᱟᱱᱮ ᱱᱩᱠᱩ ᱠᱚ ᱦᱤᱡᱩᱜ ᱠᱟᱱᱟ, ᱟᱢ ᱫᱚ ᱡᱟᱦᱟᱱᱤᱡ ᱜᱮ ᱟᱞᱮ ᱴᱷᱮᱱ ᱫᱚ ᱢᱮᱥᱟᱜ ᱢᱮ᱾ ᱢᱮᱥᱟᱜ ᱢᱮ, ᱦᱳᱭ᱾ ᱟᱫᱚ ᱱᱤᱡᱮᱨᱟᱜ ᱩᱱᱠᱩ ᱳᱭᱛᱤᱡᱽᱡᱚ ᱵᱟᱧᱪᱟᱣ ᱞᱟᱹᱜᱤᱫ, ᱩᱯᱨᱩᱢ ᱵᱟᱧᱪᱟᱣ ᱞᱟᱹᱜᱤᱫ ᱛᱩᱲᱩᱠ ᱠᱚᱫᱚ ᱵᱟᱠᱚ ᱦᱤᱡᱩᱜᱼᱟ᱾ ᱟᱨ ᱟᱵᱚ ᱫᱚ ᱚᱱᱟ ᱵᱟᱵᱚᱱ ᱩᱭᱦᱟᱹᱨ ᱮᱫᱟ ᱡᱮ ᱟᱵᱚᱱᱟᱜ ᱩᱯᱨᱩᱢ ᱵᱟᱧᱪᱟᱣ ᱜᱮ ᱦᱩᱭᱩᱜ ᱛᱟᱵᱚᱱᱟ᱾ ᱚᱱᱟ ᱵᱟᱵᱚᱱ ᱩᱭᱦᱟᱹᱨ ᱮᱫᱟ, ᱤᱱᱟᱹ ᱛᱮᱵᱚᱱ ᱥᱚᱲᱮᱜ ᱠᱟᱱᱟ, ᱩᱱᱠᱩ ᱥᱟᱞᱟᱜ ᱵᱚᱱ ᱥᱟᱢᱤᱞᱚᱜ ᱠᱟᱱᱟ᱾ ᱛᱟᱦᱞᱮ ᱱᱤᱭᱟᱹ ᱜᱮᱞᱟᱝ ᱢᱩᱪᱟᱹᱫ ᱨᱮᱞᱟᱝ ᱢᱮᱛᱟ ᱠᱚᱣᱟ, ᱥᱮᱨᱮᱧ ᱨᱩᱥᱤᱠᱟ ᱠᱚ, ᱥᱮᱨᱮᱧ ᱜᱩᱨᱩ ᱠᱚ, ᱥᱮᱨᱮᱧ ᱠᱟᱹᱨᱤᱜᱚᱞ ᱠᱚ, ᱟᱯᱮ ᱫᱚ ᱚᱱᱠᱟᱱᱟᱜ ᱥᱮᱨᱮᱧ ᱛᱟᱵᱚᱱ ᱯᱮ ᱡᱟᱦᱟᱸ ᱨᱮᱱᱟᱜ ᱧᱩᱛᱩᱢ ᱢᱮᱱᱟᱜᱼᱟ᱾ ᱱᱚᱣᱟ ᱫᱚ ᱵᱟᱦᱟ ᱥᱮᱨᱮᱧ ᱠᱟᱱᱟ, ᱱᱚᱣᱟ ᱫᱚ ᱥᱚᱦᱨᱟᱭ ᱥᱮᱨᱮᱧ ᱠᱟᱱᱟ, ᱱᱚᱣᱟ ᱫᱚ ᱞᱟᱜᱽᱬᱮ ᱥᱮᱨᱮᱧ ᱠᱟᱱᱟ, ᱱᱚᱣᱟ ᱫᱚ ᱢᱟᱜ ᱢᱚᱬᱮ ᱥᱮᱨᱮᱧ ᱠᱟᱱᱟ, ᱱᱚᱣᱟ ᱫᱚ ᱫᱟᱸᱥᱟᱭ ᱥᱮᱨᱮᱧ ᱠᱟᱱᱟ, ᱱᱚᱣᱟ ᱫᱚ ᱠᱟᱨᱟᱢ ᱥᱮᱨᱮᱧ ᱠᱟᱱᱟ᱾ ᱥᱟᱱᱛᱟᱲᱤ ᱨᱟᱦᱟ ᱦᱩᱭᱩᱜ ᱢᱟ, ᱥᱟᱱᱛᱟᱲᱤ ᱯᱟᱹᱨᱥᱤ ᱦᱩᱭᱩᱜ ᱢᱟ᱾ ᱵᱟᱝᱠᱷᱟᱱ ᱥᱟᱱᱟᱢ ᱠᱚᱜᱮ ᱟᱨ ᱚᱱᱟ ᱫᱚᱝ ᱞᱟᱜᱽᱬᱮ ᱵᱟᱦᱟ ᱥᱚᱦᱨᱟᱭ ᱨᱮ ᱚᱱᱟ ᱵᱮᱱᱟᱢᱤ ᱥᱮᱨᱮᱧ ᱠᱚᱫᱚ ᱟᱞᱚ ᱦᱩᱭᱩᱜ᱾ ᱦᱳᱭ, ᱦᱳᱭ, ᱦᱳᱭ᱾ ᱵᱟᱠᱷᱟᱱ ᱱᱚᱝᱠᱟ, ᱢᱟᱱᱮ, ᱚᱱᱟ ᱦᱚᱸ ᱵᱟᱭ ᱴᱷᱟᱹᱣᱠᱟᱹᱜᱼᱟ ᱱᱚᱣᱟ ᱫᱚ᱾ ᱚᱠᱟᱴᱟᱜ ᱥᱮᱨᱮᱧ ᱠᱟᱱᱟ? ᱚᱠᱟᱴᱟᱜ ᱥᱮᱨᱮᱧ? ᱴᱷᱤᱠ ᱜᱮᱭᱟ ᱛᱟᱦᱞᱮ, ᱢᱟ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾